ᱥᱟᱱᱟᱢ ᱵᱚᱭᱦᱟ ᱢᱤᱥᱤ ᱠᱚ ᱡᱚᱦᱟᱨ ᱜᱮ᱾ ᱟᱨ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱹᱜᱩᱱ ᱥᱮᱛᱟᱜ᱾ ᱟᱨ ᱱᱤᱛᱚᱜ ᱚᱠᱛᱚ ᱦᱩᱭᱩᱜ ᱠᱟᱱᱟ 6ᱴᱟ 50 ᱠᱚ ᱥᱮᱫ ᱯᱟᱠᱟᱯᱟᱠᱤ᱾ ᱟᱨ ᱛᱮᱦᱮᱧ ᱫᱚ ᱚᱞᱪᱤᱠᱤ ᱮᱠᱡᱟᱢ ᱨᱮᱱᱟᱜ ᱥᱮᱠᱮᱱᱰ ᱫᱤᱱ ᱠᱟᱱᱟ, ᱢᱮᱱᱫᱚ ᱫᱚᱥᱟᱨ ᱫᱤᱱ᱾ ᱟᱨ ᱛᱮᱦᱮᱧ ᱫᱚ ᱤᱧ ᱚᱞᱪᱤᱠᱤ ᱮᱢ ᱦᱮᱡ ᱟᱠᱟᱱᱟ ᱱᱟᱜ᱾ ᱟᱨ ᱚᱠᱟᱨᱮ ᱦᱮᱡ ᱟᱠᱟᱱᱟ ᱚᱠᱟᱨᱮ ᱵᱟᱝ, ᱚᱱᱟ ᱫᱚ ᱢᱟᱲᱟᱝ ᱥᱮᱫ ᱤᱧ ᱞᱟᱹᱭ ᱟᱯᱮᱭᱟ᱾ ᱛᱚ ᱡᱚᱛᱚ ᱦᱚᱲ ᱵᱷᱤᱰᱤᱭᱳ ᱞᱟᱥᱴ ᱧᱮᱞ ᱯᱮ, ᱤᱧ ᱟᱯᱮ ᱴᱷᱮᱱ ᱱᱮᱦᱚᱨᱤᱧ ᱠᱷᱚᱡᱚᱜ ᱠᱟᱱᱟ᱾ ᱟᱨ ᱛᱮᱦᱮᱧ ᱪᱤᱠᱟᱹᱛᱮ ᱪᱮᱫ ᱞᱮᱠᱟ ᱚᱞᱪᱤᱠᱤ, ᱢᱟᱱᱮ ᱚᱞᱪᱤᱠᱤ ᱮᱠᱡᱟᱢ ᱦᱩᱭᱩᱜ, ᱢᱟᱱᱮ ᱪᱮᱫ ᱞᱮᱠᱟ ᱦᱩᱭᱮᱱ ᱛᱤᱧᱟᱹ ᱪᱮᱫ ᱵᱟᱝᱟ, ᱚᱱᱟ ᱡᱚᱛᱚ ᱛᱟᱭᱚᱢ ᱞᱟᱹᱭ ᱟᱯᱮᱭᱟ᱾ ᱟᱨ ᱪᱮᱫ ᱠᱚᱥᱪᱮᱱ ᱦᱮᱡ ᱮᱱ ᱛᱟᱦᱮᱸᱫ, ᱚᱱᱟ ᱫᱚ ᱢᱟᱲᱟᱝ ᱥᱮᱫ ᱞᱟᱹᱭ ᱟᱯᱮᱭᱟ᱾ ᱟᱨ ᱱᱤᱭᱟᱹ 2025 ᱠᱟᱱᱟ, ᱛᱚ ᱚᱞᱪᱤᱠᱤ ᱢᱤᱥᱚᱱ ᱠᱟᱱᱟ ᱱᱤᱭᱟᱹ ᱫᱚ᱾ ᱛᱚ ᱟᱹᱰᱤ ᱨᱟᱹᱥᱠᱟᱹ ᱨᱮ ᱟᱹᱰᱤ ᱢᱚᱡᱽ ᱠᱟᱱᱟ᱾ ᱟᱨ ᱡᱮᱦᱮᱛᱩ ᱟᱵᱚ ᱚᱞᱪᱤᱠᱤ 100 ᱵᱚᱨᱥᱚ ᱦᱩᱭᱩᱜ ᱠᱟᱱᱟ, ᱛᱚ ᱚᱞᱪᱤᱠᱤ, ᱱᱤᱭᱟᱹ ᱫᱚ ᱚᱞᱪᱤᱠᱤ ᱢᱤᱥᱚᱱ ᱠᱚ ᱫᱚᱦᱚ ᱠᱟᱜᱼᱟ᱾ ᱟᱨ ᱫᱮᱠᱷᱟᱣ ᱟᱯᱮᱭᱟ ᱚᱠᱟᱨᱮ ᱤᱧ ᱢᱤᱱᱟᱹᱧᱟ ᱢᱮᱱᱛᱮ᱾ ᱯᱮ ᱧᱮᱞ ᱫᱟᱲᱮᱭᱟᱜ ᱠᱟᱱ ᱜᱮᱭᱟ ᱪᱮᱫ ᱚᱞ ᱟᱠᱟᱱᱟ ᱢᱮᱱᱛᱮ, ᱥᱟᱹᱜᱩᱱ ᱫᱟᱨᱟᱢ ᱛᱚᱞᱚᱠ ᱪᱩᱭ᱾ ᱧᱮᱞ ᱠᱮᱜᱼᱟ ᱯᱮ? ᱤᱧᱟᱹᱜ ᱦᱟᱱᱮ ᱥᱟᱢᱱᱮ ᱨᱮ ᱢᱮᱱᱟᱜᱼᱟ᱾ ᱟᱨ ᱚᱱᱟ ᱯᱟᱹᱪᱷᱞᱟᱹ ᱥᱮᱫ᱾ ᱛᱚ ᱚᱱᱟ ᱢᱟᱲᱟᱝ ᱥᱮᱫ ᱩᱴᱷᱟᱹᱜ ᱟᱵᱚ᱾ ᱡᱟᱦᱟᱸ ᱟᱹᱛᱩ ᱱᱤᱛᱚᱜ ᱵᱚᱞᱚᱭᱮᱱᱟ, ᱟᱹᱛᱩ ᱛᱚᱞᱚᱠ ᱪᱩᱭ᱾ ᱟᱨ ᱦᱟᱱᱛᱮ ᱦᱚᱸ ᱢᱮᱱᱟᱜ ᱜᱮᱭᱟ᱾ ᱛᱚ ᱱᱤᱛᱚᱜ ᱟᱵᱚ ᱢᱟᱲᱟᱝ ᱥᱮᱫ ᱩᱴᱷᱟᱹᱜ ᱟᱵᱚ᱾ ᱟᱨ ᱱᱤᱛᱚᱜ ᱫᱚ ᱢᱤᱫᱴᱟᱝ ᱡᱚᱴᱟᱣ ᱜᱤᱫᱽᱨᱟᱹ ᱚᱲᱟᱜ ᱤᱧ ᱥᱮᱴᱮᱨ ᱠᱟᱱᱟ᱾ ᱡᱟᱦᱟᱸ ᱠᱩᱞᱦᱤ ᱯᱮ ᱧᱮᱞᱮᱫᱼᱟ, ᱚᱱᱛᱮ ᱠᱷᱚᱱ ᱦᱮᱡ ᱮᱱᱟᱹᱧ᱾ ᱟᱨ ᱱᱚᱣᱟ ᱢᱤᱫᱴᱮᱱ ᱡᱚᱴᱟᱣ ᱜᱤᱫᱽᱨᱟᱹ ᱚᱲᱟᱜ ᱠᱟᱱᱟ᱾ ᱚᱸᱰᱮ ᱠᱟᱹᱴᱤᱡ ᱤᱧᱟᱹᱜ ᱵᱟᱹᱜᱤ ᱞᱮᱫ ᱟᱹᱧ ᱥᱟᱢᱟᱱ ᱠᱚ, ᱛᱚ ᱚᱸᱰᱮ ᱠᱷᱚᱱ ᱤᱧ ᱤᱫᱤ ᱠᱮᱫᱼᱟ ᱱᱚᱛᱮ ᱚᱲᱟᱜ᱾ ᱟᱨ ᱱᱤᱛᱚᱜ ᱤᱧᱟᱹᱜ ᱯᱷᱩᱞ ᱜᱮᱴᱟᱯ ᱤᱧ ᱫᱮᱠᱷᱟᱣ ᱟᱯᱮᱭᱟ᱾ ᱱᱚᱣᱟ ᱫᱚ ᱤᱧᱟᱹᱜ ᱯᱷᱩᱞ ᱜᱮᱴᱟᱯ᱾ ᱱᱚᱝᱠᱟ ᱜᱮ ᱴᱷᱤᱠ ᱥᱟᱱᱛᱟᱲᱤ ᱜᱮ᱾ ᱛᱚ ᱤᱧᱟᱹᱜ ᱯᱷᱩᱞ ᱜᱮᱴᱟᱯ ᱯᱮ ᱧᱮᱞ ᱠᱮᱫ ᱜᱮᱭᱟ᱾ ᱟᱨᱮ ᱛᱩᱠᱩ, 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 ᱛᱩᱠᱩ᱾ ᱦᱮᱸ᱾ ᱛᱟᱨᱯᱚᱨ ᱚᱸᱰᱮ ᱠᱷᱚᱱ ᱩᱰᱩᱠ ᱮᱱᱟᱹᱧ, ᱚᱸᱰᱮ ᱡᱟᱦᱟᱸ ᱡᱚᱴᱟᱣ ᱚᱲᱟᱜ ᱠᱷᱚᱱᱟᱜ᱾ ᱟᱨ ᱱᱤᱛᱚᱜ ᱱᱚᱜᱼᱚᱭ ᱯᱮ ᱧᱮᱞ ᱠᱟᱱᱟ ᱱᱚᱝᱠᱟ ᱥᱟᱵ ᱫᱮᱠᱷᱚ᱾ ᱟᱫᱚ ᱢᱟᱲᱟᱝ ᱥᱮᱱ ᱴᱷᱮᱱ ᱱᱤᱛᱚᱜ ᱫᱚ ᱡᱟᱦᱟᱸ ᱠᱤ ᱠᱩᱞᱦᱤ ᱯᱮ ᱧᱮᱞ ᱵᱩᱨᱩ ᱨᱟᱥᱛᱟ, ᱰᱟᱝᱨᱤ ᱢᱮᱨᱚᱢ ᱠᱚ ᱢᱮᱱᱟᱜ ᱠᱚᱣᱟ᱾ ᱢᱟᱲᱟᱝ ᱥᱮᱫ ᱛᱟᱦᱮᱱ ᱛᱟᱵᱚᱱ᱾ ᱤᱱᱟᱹ ᱯᱚᱨᱮ ᱛᱟᱨᱯᱚᱨᱮ ᱤᱧ ᱚᱱᱟ ᱟᱦᱟᱨ ᱵᱚᱸᱜᱟ ᱡᱟᱦᱟᱸ ᱚᱲᱟᱜ ᱛᱟᱦᱮᱸ ᱠᱟᱱᱟ, ᱚᱱᱟ ᱠᱚ ᱧᱮᱞ ᱧᱮᱞ ᱛᱤᱧ ᱛᱟᱦᱮᱱᱟ᱾ ᱛᱟᱨᱯᱚᱨᱮ ᱠᱩᱞᱦᱤ ᱢᱤᱫᱴᱟᱝ ᱡᱮᱞᱮᱧ ᱧᱚᱜ ᱜᱮᱭᱟ, ᱟᱨ ᱤᱱᱟᱹ ᱢᱟᱲᱟᱝ ᱦᱤᱞᱳᱜ ᱜᱮ ᱫᱟᱜ ᱞᱟᱜᱼᱟᱭ᱾ ᱛᱚ ᱚᱱᱛᱮ ᱚᱛ ᱠᱚᱨᱮ, ᱢᱟᱱᱮ ᱠᱩᱞᱦᱤ ᱠᱚᱨᱮ ᱫᱟᱜ ᱰᱟᱵᱽᱨᱟ ᱟᱠᱟᱱ ᱛᱟᱦᱮᱸᱫ᱾ ᱟᱨ ᱱᱤᱛᱚᱜ ᱠᱟᱹᱴᱤᱡ ᱫᱟᱜ ᱢᱟ ᱠᱟᱹᱴᱤᱡ ᱥᱤᱛᱩᱝ ᱫᱷᱟᱨᱟ ᱜᱮ, ᱢᱟᱱᱮ ᱪᱮᱫ ᱵᱟᱨ ᱠᱮ ᱠᱟᱛᱮ ᱚᱱᱠᱟ ᱯᱩᱠᱷᱨᱤ ᱜᱟᱰᱟ ᱠᱚ ᱵᱟᱹᱪᱩᱜᱼᱟ᱾ ᱟᱨ ᱱᱤᱛᱚᱜ ᱫᱚ ᱴᱟᱝᱠᱤ ᱫᱟᱜ ᱜᱮ, ᱚᱱᱟᱛᱮ ᱡᱟᱦᱟᱸ ᱵᱳᱨᱤᱝ ᱫᱟᱜ᱾ ᱛᱟᱨᱯᱚᱨᱮ ᱠᱤᱪᱷᱩ ᱫᱤᱱ ᱯᱚᱨᱮ ᱟᱹᱰᱤ ᱱᱟᱯᱟᱭ ᱱᱟᱯᱟᱭ ᱚᱲᱟᱜ ᱠᱚ ᱵᱮᱱᱟᱣ ᱠᱟᱜᱼᱟ ᱠᱚ᱾ ᱛᱟᱨᱯᱚᱨᱮ ᱟᱹᱰᱤ ᱱᱟᱯᱟᱭ ᱱᱟᱯᱟᱭ ᱚᱲᱟᱜ ᱠᱚ ᱨᱚᱝ ᱠᱟᱜᱼᱟ ᱠᱚ, ᱟᱹᱰᱤ ᱢᱚᱡᱽ ᱜᱮ ᱧᱮᱞᱚᱜ ᱠᱟᱱ ᱛᱟᱦᱮᱸᱫ ᱚᱲᱟᱜ ᱠᱚ ᱛᱟᱠᱚ ᱦᱚᱸ᱾ ᱡᱟᱦᱟᱸ ᱧᱮᱞ ᱛᱮ ᱩᱴᱷᱟᱹᱜ ᱠᱟᱱ ᱛᱟᱦᱮᱸᱫ, ᱮᱠᱞᱟ ᱜᱤᱧ ᱛᱟᱲᱟᱢ ᱠᱟᱜ ᱛᱟᱦᱮᱸᱫ ᱟᱨ ᱤᱧ ᱡᱚᱛᱚ ᱠᱚ ᱢᱟᱲᱟᱝ ᱠᱟᱱ ᱛᱟᱦᱮᱸᱫ ᱠᱚ᱾ ᱛᱟᱨᱯᱚᱨ ᱰᱷᱩᱠᱩ ᱰᱷᱩᱠᱩ ᱛᱟᱨᱯᱚᱨ ᱥᱮᱴᱮᱨ ᱮᱱᱟᱹᱧ ᱠᱤᱪᱷᱩ ᱵᱟᱠᱷᱟ ᱵᱟᱹᱠᱷᱤ ᱩᱱᱠᱩ ᱫᱚ ᱧᱮᱞ ᱫᱟᱠᱚ ᱢᱟᱲᱟᱝ ᱥᱮᱫ ᱨᱮ ᱠᱤᱪᱷᱩ ᱛᱤᱸᱜᱩᱱᱟ ᱠᱚ ᱩᱱᱠᱩ, ᱢᱟᱱᱮ ᱩᱱᱠᱩ ᱛᱚᱨᱟ᱾ ᱛᱟᱨᱯᱚᱨ ᱚᱱᱮ ᱯᱟᱠᱷᱟ ᱵᱟᱹᱠᱷᱤ ᱥᱮᱴᱮᱨ ᱮᱱᱟ᱾ ᱛᱟᱨᱯᱚᱨ ᱩᱱᱤ ᱛᱚᱨᱟ ᱫᱟᱹᱭ ᱦᱚᱲ ᱢᱤᱫᱴᱮᱱ ᱢᱟᱲᱟᱝ ᱥᱮᱴᱮᱨ ᱮᱱᱟᱭ, ᱩᱱᱤ ᱦᱚᱸ ᱵᱤᱱ ᱤᱫᱤᱭᱮ ᱠᱟᱱᱟᱭ, ᱮᱢ ᱦᱚᱴᱚ ᱠᱟᱱᱟᱭ᱾ ᱛᱟᱨᱯᱚᱨᱮ ᱤᱧ ᱯᱷᱟᱭᱱᱟᱞ ᱥᱮᱴᱮᱨ ᱜᱚᱫᱚᱜ ᱠᱟᱱᱟ ᱮᱡᱵᱮᱥᱴᱟᱨ ᱚᱲᱟᱜ ᱢᱮᱱᱟᱜᱼᱟ ᱚᱱᱟ ᱞᱟᱛᱟᱨ ᱨᱮ, ᱚᱱᱟ ᱞᱟᱛᱟᱨ ᱨᱮ ᱡᱚᱛᱚ ᱵᱤᱱ ᱤᱫᱤᱭᱮ ᱮᱢᱮᱜᱼᱟ ᱞᱮ᱾ ᱱᱤᱭᱟᱹ ᱫᱷᱟᱣ ᱡᱟᱦᱟᱸ ᱚᱞᱪᱤᱠᱤ ᱢᱤᱥᱚᱱ ᱫᱚ᱾ ᱛᱟᱨᱯᱚᱨᱮ ᱤᱧ ᱱᱤᱛᱚᱜ ᱯᱟᱨᱚᱢ ᱥᱮᱴᱮᱨ ᱠᱟᱱᱟ, ᱵᱟᱭᱤᱠ ᱠᱚ ᱥᱟᱭᱠᱮᱞ ᱠᱚ ᱫᱚᱦᱚ ᱠᱟᱜ ᱠᱚ ᱡᱚᱛᱚ ᱦᱚᱲ ᱜᱮ᱾ ᱟᱨ ᱵᱷᱤᱛᱤᱨ ᱠᱚ ᱫᱩᱲᱩᱵ, ᱡᱚᱛᱚ ᱠᱚ ᱫᱩᱲᱩᱵ ᱪᱟᱵᱟ ᱠᱟᱱᱟ, ᱤᱧ ᱜᱮ ᱛᱟᱭᱚᱢ ᱟᱠᱟᱱ ᱛᱟᱦᱮᱸᱧ᱾ ᱟᱨ ᱫᱩᱲᱩᱵ ᱫᱚ ᱡᱟᱦᱟᱸ ᱨᱮᱠᱚ ᱫᱩᱲᱩᱵ ᱚᱱᱠᱟ ᱢᱮᱱᱰᱮᱴᱚᱨᱤ ᱵᱟᱝ ᱡᱮ ᱟᱯᱮ ᱠᱞᱟᱥ ᱨᱮ ᱫᱩᱲᱩᱵ ᱯᱮ ᱢᱮᱱᱛᱮ, ᱡᱟᱦᱟᱸ ᱫᱩᱲᱩᱵ ᱜᱟᱱᱚᱜ ᱜᱮᱭᱟ᱾ ᱛᱟᱨᱯᱚᱨᱮ ᱠᱚᱥᱪᱮᱱ ᱮᱢ ᱪᱟᱹᱞᱩ ᱟᱠᱟᱱ ᱛᱟᱦᱮᱸ ᱜᱮ᱾ ᱛᱟᱨᱯᱚᱨᱮ ᱵᱟᱵᱞᱩ ᱥᱟᱨ ᱮᱢᱚᱜ ᱠᱟᱱ ᱛᱟᱦᱮᱸᱫ ᱠᱚᱥᱪᱮᱱ ᱠᱚᱫᱚ᱾ ᱛᱟᱨᱯᱚᱨᱮ ᱤᱧ ᱜᱚᱴᱟ ᱧᱮᱞ ᱵᱟᱲᱟᱭᱮᱫ ᱠᱚᱣᱟ, ᱡᱚᱛᱚ ᱠᱚ ᱫᱩᱲᱩᱵᱼᱟ᱾ ᱛᱟᱨᱯᱚᱨᱮ ᱤᱧ ᱫᱩᱲᱩᱵ ᱮᱱᱟ᱾ ᱛᱟᱨᱯᱚᱨᱮ ᱡᱟᱦᱟᱸ ᱯᱮᱯᱟᱨ, ᱡᱟᱦᱟᱸ ᱠᱚᱥᱪᱮᱱ ᱚᱞ ᱞᱟᱹᱜᱤᱫ ᱡᱟᱦᱟᱸ ᱯᱮᱯᱟᱨ, ᱚᱱᱟ ᱠᱚ ᱮᱢᱟᱫᱤᱧᱟ, ᱚᱱᱟ ᱢᱤᱫᱴᱮᱱ ᱧᱮᱞ ᱠᱮᱜᱼᱟ ᱯᱮ᱾ ᱛᱟᱨᱯᱚᱨᱮ ᱤᱧᱟᱹᱜ ᱱᱚᱣᱟ ᱮᱰᱢᱤᱴ ᱠᱟᱨᱰ, ᱛᱟᱨᱯᱚᱨᱮ ᱤᱧᱟᱹᱜ ᱵᱟᱠᱚ ᱮᱢᱟᱹᱧ ᱛᱟᱦᱮᱸᱫ ᱠᱚ ᱚᱱᱟ ᱠᱚᱥᱪᱮᱱ ᱫᱚ, ᱡᱟᱦᱟᱸ ᱯᱮᱯᱟᱨ ᱠᱚ ᱮᱢᱟᱹᱧ ᱛᱟᱦᱮᱸᱫ ᱠᱚ᱾ ᱛᱟᱨᱯᱚᱨᱮ ᱠᱤᱪᱷᱩ ᱜᱷᱟᱹᱲᱤᱡ ᱦᱩᱭ ᱯᱚᱨᱮ ᱛᱟᱨᱯᱚᱨ ᱚᱸᱰᱮ ᱠᱚᱥᱪᱮᱱ ᱠᱚ ᱯᱟᱱᱛᱮ ᱵᱟᱲᱟᱭᱮᱫᱼᱟ ᱠᱚ᱾ ᱛᱟᱨᱯᱚᱨᱮ ᱯᱷᱟᱭᱱᱟᱞ ᱩᱱᱠᱩ ᱮᱢᱟᱹᱧ ᱛᱟᱦᱮᱸᱫ ᱠᱚᱥᱪᱮᱱ᱾ ᱱᱚᱜᱼᱚ ᱱᱚᱝᱠᱟ ᱚᱱᱟ ᱛᱟᱦᱮᱸ ᱠᱟᱱᱟ ᱤᱧᱟᱹᱜ ᱫᱚ ᱡᱤᱠᱮ ᱠᱚᱥᱪᱮᱱ ᱫᱚᱥᱟᱨ ᱦᱤᱞᱳᱜ ᱫᱚ᱾ ᱛᱚ ᱟᱹᱰᱤ ᱢᱚᱡᱽ ᱛᱮᱧ ᱮᱢ ᱠᱮᱜᱼᱟ ᱡᱤᱠᱮ ᱠᱚᱥᱪᱮᱱ ᱫᱚ᱾ ᱟᱨ ᱟᱹᱰᱤ ᱢᱚᱡᱽ ᱢᱚᱡᱽ ᱜᱮ ᱟᱵᱚᱣᱟᱜ ᱡᱟᱦᱟᱸ ᱥᱟᱱᱛᱟᱲ ᱱᱤᱛᱚᱜ ᱡᱟᱦᱟᱸ ᱢᱮᱱᱟᱜᱼᱟ ᱯᱷᱟᱸᱠᱟ ᱜᱮ ᱧᱮᱞ ᱠᱚᱣᱟ ᱯᱮ, ᱱᱤᱛᱚᱜ ᱡᱚᱛᱚ ᱯᱷᱟᱥᱴ ᱥᱤᱴᱤᱝ ᱮᱠᱡᱟᱢ ᱮᱢ ᱪᱟᱵᱟ ᱠᱟᱛᱮ ᱡᱚᱛᱚ ᱠᱚ ᱩᱴᱷᱟᱹᱣ ᱪᱟᱵᱟ ᱠᱟᱱᱟ, ᱫᱟᱠᱟ ᱡᱚᱢ ᱠᱚ ᱪᱷᱩᱴᱤ ᱠᱟᱱᱟᱞᱮ ᱯᱷᱟᱥᱴ ᱥᱤᱴᱤᱝ ᱯᱚᱨᱤᱠᱠᱷᱟ ᱮᱢ ᱠᱟᱛᱮ᱾ ᱟᱨ ᱢᱟᱱᱮ ᱱᱤᱛᱚᱜ ᱫᱚ ᱟᱫᱚ 1 ᱜᱷᱚᱱᱴᱟ ᱠᱚ ᱴᱟᱭᱤᱢ ᱠᱚ ᱮᱢᱟ ᱠᱟᱜ ᱞᱮᱭᱟ ᱨᱮᱥᱴ ᱞᱟᱹᱜᱤᱫ ᱛᱮ᱾ ᱦᱚᱸ, ᱤᱱᱟᱹ ᱛᱟᱭᱚᱢ ᱛᱟᱨᱯᱚᱨᱮ ᱯᱳᱭᱞᱳ ᱨᱮ ᱡᱟᱦᱟᱸᱧ ᱞᱟᱹᱭᱟᱫ ᱛᱟᱦᱮᱸᱫ ᱡᱮ ᱟᱞᱮ ᱱᱤᱛᱚᱜ ᱮᱠᱡᱟᱢ ᱥᱴᱟᱨᱴ ᱮᱱ ᱛᱟᱦᱮᱸᱫ, ᱟᱨ ᱱᱤᱛᱚᱜ ᱫᱚ ᱟᱞᱮᱭᱟᱜ ᱚᱠᱛᱚ ᱠᱚᱢᱟ ᱦᱩᱭᱱᱟ 11ᱴᱟ ᱯᱟᱠᱟᱯᱟᱠᱤ᱾ ᱛᱚ ᱟᱞᱮᱭᱟᱜ ᱯᱷᱟᱥᱴ ᱥᱤᱴᱤᱝ ᱫᱚ ᱪᱟᱵᱟ ᱟᱠᱟᱱᱟ, ᱡᱟᱦᱟᱸ 7ᱴᱟ ᱠᱷᱚᱱ 10ᱴᱟ ᱛᱟᱦᱮᱸ ᱠᱟᱱᱟ, ᱟᱨ ᱫᱟᱠᱟ ᱠᱚᱦᱚᱸ ᱡᱚᱢ ᱦᱩᱭ ᱟᱠᱟᱱᱟ᱾ ᱢᱟᱱᱮ ᱱᱚᱰᱮ ᱚᱱᱠᱟ ᱡᱚᱢᱟᱜ ᱵᱮᱵᱚᱥᱛᱷᱟ ᱵᱟᱹᱪᱩᱜᱼᱟ, ᱟᱫᱚ ᱟᱹᱛᱩ ᱛᱟᱞᱟ ᱨᱮ ᱥᱮ, ᱚᱱᱟ ᱪᱤᱠᱟᱹ ᱟᱫᱚᱢ ᱠᱚ ᱫᱟᱠᱟ ᱩᱛᱩ ᱠᱚ ᱟᱹᱜᱩ ᱞᱮᱫᱟ ᱠᱚ, ᱟᱨ ᱤᱧ ᱦᱚᱸ ᱠᱚ ᱮᱢᱟᱹᱧ ᱠᱷᱟᱱ ᱡᱚᱢ ᱠᱮᱜᱼᱟᱹᱧ᱾ ᱟᱨ ᱱᱤᱛᱚᱜ ᱴᱷᱤᱠ 11ᱴᱟ ᱦᱩᱭᱩᱜ ᱠᱟᱱᱟ ᱯᱟᱠᱟᱯᱟᱠᱤ, ᱟᱨ 10 ᱠᱤᱞᱳᱢᱤᱴᱟᱨ ᱯᱚᱨᱮ ᱜᱮ ᱥᱮᱠᱮᱱᱰ ᱥᱤᱴᱤᱝ ᱥᱴᱟᱨᱴᱚᱜᱼᱟ᱾ ᱥᱮᱠᱮᱱᱰ ᱥᱤᱴᱤᱝ ᱫᱚ ᱦᱩᱭᱩᱜ ᱠᱟᱱᱟ 11ᱴᱟ ᱠᱷᱚᱱ 2ᱴᱟ ᱦᱟᱹᱵᱤᱡ, ᱡᱟᱦᱟᱸ ᱥᱤᱛᱩᱝ ᱨᱮᱱᱟᱜ ᱛᱟᱦᱮᱸ ᱦᱩᱭᱩᱜᱼᱟ ᱢᱮᱱᱫᱚ᱾ ᱟᱨ ᱩᱫᱽᱜᱟᱹᱨ ᱦᱚᱸ ᱵᱩᱡᱷᱟᱹᱣ ᱫᱚ ᱵᱩᱡᱷᱟᱹᱜ ᱠᱟᱱ ᱜᱮᱭᱟ ᱱᱟᱜ᱾ ᱪᱚᱞᱚ, ᱪᱚᱞᱚ, ᱛᱟᱦᱚᱞᱮ ᱪᱮᱫ ᱞᱮᱠᱟ ᱢᱟᱲᱟᱝ ᱥᱮᱫ ᱮᱠᱡᱟᱢ ᱦᱩᱭᱩᱜᱼᱟ ᱱᱟᱜ᱾ ᱛᱟᱨᱯᱚᱨ ᱚᱱᱛᱮ ᱨᱟᱥᱛᱟ ᱰᱷᱮᱨ ᱦᱟᱱᱛᱮ ᱦᱚᱸ, ᱦᱟᱱᱛᱮ ᱦᱚᱸ᱾ ᱟᱨ ᱱᱚᱛᱮ ᱡᱟᱹᱥᱛᱤ ᱯᱚᱴᱟᱥ ᱵᱟᱜᱟᱱ ᱢᱮᱱᱟᱜᱼᱟ᱾ ᱜᱚᱴᱟ ᱯᱮ ᱧᱮᱞ ᱫᱟᱲᱮᱭᱟᱜ ᱠᱟᱱᱟ, ᱠᱷᱟᱹᱞᱤ ᱯᱚᱴᱟᱥ ᱜᱮ ᱢᱮᱱᱟᱜᱼᱟ᱾ ᱠᱟᱹᱴᱤᱡ ᱵᱚᱛᱚᱨ ᱫᱷᱟᱨᱟ ᱜᱮ ᱵᱩᱡᱷᱟᱹᱜᱼᱟ, ᱡᱮ ᱵᱤᱨ ᱨᱮ ᱯᱚᱴᱟᱥ ᱞᱟᱛᱟᱨ ᱨᱮ ᱥᱮ᱾ ᱛᱚ ᱢᱟᱲᱟᱝ ᱥᱮᱫ ᱵᱷᱤᱰᱤᱭᱳ ᱛᱟᱦᱮᱸ ᱫᱚ ᱯᱮ ᱟᱨ ᱢᱩᱪᱟᱹᱫ ᱧᱮᱞ ᱯᱮ ᱛᱮᱦᱮᱧᱟᱜ ᱮᱠᱡᱟᱢ ᱪᱮᱫ ᱞᱮᱠᱟ ᱪᱟᱞᱟᱣᱮᱱᱟ ᱟᱨ ᱡᱟᱦᱟᱸ ᱡᱟᱦᱟᱸ ᱤᱧ ᱥᱟᱞᱟᱜ ᱦᱩᱭᱩᱜ ᱠᱟᱱᱟ, ᱡᱟᱦᱟᱸ ᱮᱠᱡᱟᱢ ᱪᱮᱫ ᱠᱚᱥᱪᱮᱱ ᱯᱟᱲᱟᱜ ᱠᱟᱱᱟ, ᱡᱚᱛᱚ ᱟᱯᱮ ᱠᱚ ᱥᱟᱢᱟᱝ ᱨᱮᱧ ᱥᱚᱫᱚᱨᱟ ᱱᱟᱜ᱾ ᱛᱚ ᱡᱚᱛᱚ ᱦᱚᱲ ᱜᱮ ᱢᱩᱪᱟᱹᱫ ᱛᱟᱦᱮᱱ ᱛᱟᱵᱚᱱ ᱯᱮ᱾ ᱛᱟᱨᱯᱚᱨᱮ ᱤᱧ ᱤᱧᱟᱹᱜ ᱥᱮᱠᱮᱱᱰ ᱥᱤᱴᱤᱝ ᱞᱟᱹᱜᱤᱫ ᱤᱧ ᱦᱮᱡ ᱮᱱᱟ᱾ ᱯᱟᱹᱪᱷᱞᱟᱹ ᱥᱮᱫ ᱧᱮᱞᱮᱫ ᱯᱮ, ᱚᱱᱛᱮ ᱨᱮ ᱢᱮᱱᱟᱜᱼᱟ᱾ ᱢᱟᱲᱟᱝ ᱥᱮᱫ ᱨᱮ ᱵᱟᱠᱚ ᱦᱮᱡ ᱟᱠᱟᱱᱟ ᱠᱚ, ᱦᱤᱡᱩᱜ ᱠᱟᱱᱟ᱾ ᱚᱱᱛᱮ ᱨᱮ ᱢᱮᱱᱟᱜ ᱠᱚᱣᱟ ᱢᱟᱪᱮᱫ ᱠᱚ ᱚᱱᱛᱮ ᱨᱮ᱾ ᱟᱨ ᱠᱤᱪᱷᱩ ᱠᱷᱚᱱ ᱯᱚᱨᱮ ᱥᱮᱠᱮᱱᱰ ᱥᱤᱴᱤᱝ ᱪᱟᱹᱞᱩᱜᱼᱟ᱾ ᱛᱚ ᱢᱟᱲᱟᱝ ᱥᱮᱫ ᱨᱮ ᱛᱟᱨᱯᱚᱨᱮ ᱥᱮᱠᱮᱱᱰ ᱥᱤᱴᱤᱝ ᱞᱟᱹᱜᱤᱫ ᱫᱩᱲᱩᱵ ᱞᱮᱱᱟ ᱛᱟᱦᱮᱸᱫ, ᱢᱟᱱᱮ ᱮᱠᱡᱟᱢ ᱥᱴᱟᱨᱴ ᱮᱱ ᱛᱟᱞᱮ, ᱥᱮᱠᱮᱱᱰ ᱥᱤᱴᱤᱝ ᱫᱩᱲᱩᱵ ᱞᱮᱱᱟ ᱛᱟᱦᱮᱸᱫ᱾ ᱠᱚᱥᱪᱮᱱ ᱠᱚ ᱮᱢ ᱠᱟᱜ᱾ ᱛᱟᱨᱯᱚᱨᱮ ᱯᱷᱟᱭᱱᱟᱞ ᱮᱱ ᱦᱤᱞᱳᱜ ᱫᱚ ᱛᱟᱦᱞᱮ ᱮᱠᱡᱟᱢ ᱪᱟᱵᱟᱭᱮᱱ ᱛᱟᱞᱮ, ᱡᱚᱛᱚ ᱠᱚ ᱩᱴᱷᱟᱹ ᱪᱟᱵᱟᱭᱮᱱᱟ ᱠᱚ᱾ ᱟᱨ ᱩᱱ ᱫᱚᱠᱚ ᱩᱴᱷᱟᱹᱜ ᱠᱟᱱᱟ ᱠᱚ, ᱧᱮᱞ ᱫᱟᱲᱮᱭᱟᱜ ᱠᱟᱱᱟ ᱯᱮ᱾ ᱡᱚᱛᱚ ᱟᱠᱚᱣᱟᱜ ᱡᱤᱱᱤᱥ ᱯᱚᱛᱨᱚ ᱥᱟᱵ ᱠᱚ ᱩᱴᱷᱟᱹᱜ ᱠᱟᱱᱟ ᱠᱚ ᱱᱤᱛᱚᱜ ᱚᱲᱟᱜ ᱱᱤᱛᱚᱜ ᱫᱚ᱾